ᱯᱩᱱ ᱜᱮᱞᱮ ᱜᱤᱫᱽᱨᱟᱹ ᱮᱸᱜᱟᱛ ᱦᱤᱞᱤ ᱛᱮᱫ 7 ᱪᱟᱸᱫᱚ ᱯᱮᱨᱮᱡ ᱦᱚᱲᱢᱚ ᱛᱟᱭᱚᱢ ᱯᱷᱮᱨᱟᱨ ᱟᱠᱟᱱᱟᱭ ᱤᱨᱤᱞ ᱛᱮᱫ ᱠᱚᱲᱟ᱾ ᱤᱨᱤᱞ ᱛᱮᱫ ᱠᱚᱲᱟ ᱜᱤᱨᱚᱯ ᱫᱟᱹᱵᱤ ᱨᱮ ᱛᱷᱟᱱᱟ ᱠᱚ ᱜᱷᱮᱨᱟᱣ ᱠᱮᱫᱼᱟ ᱟᱹᱛᱩ ᱦᱚᱲ᱾ ᱟᱨᱦᱚᱸ ᱱᱤᱡᱮ ᱟᱡᱤᱡ ᱤᱨᱤᱞ ᱠᱚᱲᱟ ᱥᱟᱞᱟᱜ ᱜᱮ ᱱᱤᱛᱚᱜ ᱫᱚ ᱩᱱᱤ ᱤᱨᱤᱞ ᱠᱚᱲᱟ ᱴᱷᱮᱱ ᱜᱮ ᱡᱟᱸᱜᱟ ᱠᱚ ᱟᱹᱨᱩᱵᱮᱭᱟ ᱢᱮᱱᱛᱮ ᱩᱱᱤ ᱤᱨᱤᱞ ᱠᱚᱲᱟ ᱥᱟᱞᱟᱜ ᱜᱮ ᱱᱤᱛᱚᱜ ᱱᱚᱝᱠᱟᱭ ᱠᱟᱹᱢᱤ ᱠᱮᱭᱟ᱾ ᱟᱨ ᱱᱤᱛᱚᱜ ᱢᱟ ᱱᱩᱭ ᱢᱟ 7 ᱢᱟᱥ ᱰᱮᱞᱤᱵᱷᱟᱨᱤ ᱛᱟᱦᱮᱸᱭᱮᱱᱟᱭ᱾ ᱟᱨ ᱱᱚᱣᱟ ᱢᱟ FIR ᱮ ᱢᱮᱱᱮᱫ ᱜᱮ ᱮᱢ ᱞᱮᱭᱟᱹᱧ ᱛᱷᱟᱱᱟ ᱨᱮ, ᱛᱷᱟᱱᱟ ᱦᱚᱲ ᱢᱟ ᱵᱟᱠᱚ ᱵᱩᱡᱷᱟᱹᱣ ᱞᱮᱭᱟ᱾ ᱟᱨ ᱱᱤᱛᱚᱜ ᱫᱚ ᱚᱱᱟ ᱠᱷᱟᱹᱛᱤᱨ ᱴᱚᱞᱟ ᱡᱟᱠ ᱦᱚᱲ ᱞᱮ ᱦᱮᱡ ᱟᱠᱟᱱᱟ ᱟᱨ ᱴᱚᱞᱟ ᱛᱷᱟᱱᱟ ᱞᱮ ᱜᱷᱮᱨᱟᱣᱟ᱾ ᱡᱩᱫᱤ ᱵᱟᱭ ᱟᱸᱡᱚᱢᱟ ᱛᱷᱟᱱᱟ ᱯᱩᱞᱤᱥ, ᱮᱱᱠᱷᱟᱱ ᱛᱷᱟᱱᱟ ᱜᱮᱞᱮ ᱜᱷᱮᱨᱟᱣᱟ᱾ ᱯᱩᱱ ᱜᱮᱞᱮ ᱜᱤᱫᱽᱨᱟᱹ ᱮᱸᱜᱟᱛ ᱦᱤᱞᱤ ᱛᱮᱫ ᱥᱟᱞᱟᱜ ᱞᱚᱴᱚᱨ ᱯᱚᱴᱚᱨ ᱛᱟᱭᱚᱢ 7 ᱪᱟᱸᱫᱚ ᱯᱮᱨᱮᱡ ᱦᱚᱲᱢᱚ ᱠᱮᱫᱮ ᱠᱷᱟᱱᱮ ᱯᱷᱮᱨᱟᱨ ᱟᱠᱟᱱᱟᱭ ᱰᱟᱺᱜᱩᱣᱟᱹ ᱤᱨᱤᱞ ᱛᱮᱫ ᱠᱚᱲᱟ᱾ ᱟᱨ ᱟᱹᱛᱩ ᱦᱚᱲ ᱢᱮᱥᱟ ᱠᱟᱛᱮᱫ ᱛᱷᱟᱱᱟ ᱠᱚ ᱜᱷᱮᱨᱟᱣ ᱟᱠᱟᱫᱼᱟ, ᱤᱨᱤᱞ ᱛᱮᱫ ᱠᱚᱲᱟ ᱟᱹᱰᱤ ᱩᱥᱟᱹᱨᱟ ᱠᱚ ᱜᱤᱨᱚᱯᱮ ᱢᱟ ᱢᱮᱱᱛᱮ᱾ ᱱᱚᱝᱠᱟᱱ ᱪᱤᱛᱟᱹᱨ ᱱᱤᱛᱚᱜ ᱧᱮᱞ ᱧᱟᱢ ᱟᱠᱟᱱᱟ ᱳᱰᱤᱥᱟ ᱯᱚᱱᱚᱛ ᱨᱮᱭᱟᱜ ᱰᱷᱮᱝᱠᱟᱱᱟᱞ ᱦᱚᱱᱚᱛ ᱠᱟᱢᱟᱠᱠᱷᱟ ᱱᱚᱜᱚᱨ ᱛᱷᱟᱱᱟ ᱴᱚᱴᱷᱟ ᱨᱮ᱾ ᱠᱟᱢᱟᱠᱠᱷᱟ ᱱᱚᱜᱚᱨ ᱛᱷᱟᱱᱟ ᱴᱚᱴᱷᱟ ᱨᱮᱭᱟᱜ ᱢᱤᱫ ᱟᱹᱛᱩ ᱨᱮ ᱢᱤᱫ ᱥᱮᱨᱢᱟ ᱞᱟᱦᱟ ᱨᱮ ᱵᱚᱸᱜᱟ ᱛᱟᱞᱟᱭᱮᱱᱟᱭ ᱟᱡ ᱡᱟᱶᱟᱭ ᱟᱨ ᱟᱡᱟᱜ ᱛᱤ ᱛᱮ ᱯᱩᱱᱭᱟᱹ ᱜᱤᱫᱽᱨᱟᱹ ᱢᱮᱱᱟᱜ ᱠᱚᱣᱟ ᱢᱮᱱᱛᱮ ᱵᱟᱰᱟᱭ ᱟᱠᱟᱱᱟ᱾ ᱤᱨᱤᱞ ᱛᱮᱫ ᱠᱚᱲᱟ ᱵᱟᱭᱱᱚ ᱥᱚᱨᱮᱱ ᱰᱟᱺᱜᱩᱣᱟᱹ ᱛᱮᱜᱮ ᱛᱟᱦᱮᱸ ᱠᱟᱱᱟ᱾ ᱟᱹᱠᱤᱱ ᱵᱷᱤᱛᱨᱤ ᱨᱮ ᱫᱩᱞᱟᱹᱲ ᱥᱟᱹᱜᱟᱹᱭ ᱛᱚᱯᱚᱞ ᱞᱮᱱᱟ ᱟᱨ ᱞᱚᱴᱚᱨ ᱯᱚᱴᱚᱨ ᱛᱟᱭᱚᱢ 7 ᱪᱟᱸᱫᱚ ᱯᱮᱨᱮᱡ ᱦᱚᱲᱢᱚᱭᱮᱱ ᱠᱷᱟᱱ ᱤᱨᱤᱞ ᱛᱮᱫ ᱠᱚᱲᱟ ᱯᱷᱮᱨᱟᱨ ᱟᱠᱟᱱᱟᱭ᱾ ᱯᱷᱮᱨᱟᱨ ᱠᱷᱚᱵᱚᱨ ᱵᱟᱰᱟᱭ ᱛᱟᱭᱚᱢ ᱟᱡ ᱦᱤᱞᱤ ᱛᱷᱟᱱᱟ ᱨᱮ FIR ᱮ ᱮᱢ ᱠᱮᱜᱼᱟ᱾ ᱱᱚᱣᱟ ᱤᱫᱤ ᱠᱟᱛᱮᱫ ᱟᱹᱛᱩ ᱦᱚᱲ ᱠᱚ ᱵᱟᱰᱟᱭ ᱠᱮᱫ ᱛᱟᱭᱚᱢ ᱟᱹᱛᱩ ᱨᱮ ᱵᱤᱪᱟᱹᱨ ᱫᱩᱲᱩᱵ ᱞᱮᱱᱟ᱾ ᱢᱮᱱᱠᱷᱟᱱ ᱵᱤᱪᱟᱹᱨ ᱨᱮ ᱪᱮᱫ ᱦᱚᱸ ᱵᱟᱝ ᱥᱚᱢᱟᱫᱷᱟᱱ ᱞᱮᱱᱟ᱾ ᱟᱠᱚ ᱟᱹᱛᱩ ᱨᱮ ᱵᱟᱵᱟᱨ ᱫᱷᱟᱣ ᱫᱩᱲᱩᱵ ᱛᱟᱭᱚᱢ ᱨᱮᱦᱚᱸ ᱵᱟᱝ ᱥᱚᱢᱟᱫᱷᱟᱱ ᱞᱮᱱᱠᱷᱟᱱ ᱮᱴᱟᱜ ᱟᱹᱛᱩ ᱠᱚ ᱤᱫᱤ ᱞᱮᱜᱼᱟ᱾ ᱢᱮᱱᱠᱷᱟᱱ ᱚᱸᱰᱮ ᱦᱚᱸ ᱚᱱᱟ ᱨᱮᱭᱟᱜ ᱵᱤᱪᱟᱹᱨ ᱵᱟᱝ ᱮ ᱥᱚᱢᱟᱫᱷᱟᱱ ᱫᱟᱲᱮᱭᱟᱫᱼᱟ᱾ ᱢᱟᱹᱡᱷᱤ ᱵᱟᱵᱟ ᱠᱟᱱᱟᱞᱤᱧ᱾ ᱟᱪᱪᱷᱟ ᱜᱚᱢᱠᱮ, ᱱᱚᱜᱼᱚᱭ ᱟᱹᱵᱤᱱᱟᱜ ᱟᱹᱛᱩ ᱴᱚᱴᱷᱟ ᱨᱮ ᱱᱚᱜᱼᱚᱭ ᱢᱤᱫᱴᱟᱝ ᱱᱩᱱᱟᱹᱜ ᱢᱟᱨᱟᱝ ᱜᱷᱚᱴᱚᱱ ᱞᱮᱠᱟ ᱪᱤᱛᱟᱹᱨ ᱧᱮᱞᱚᱜ ᱠᱟᱱᱟ, ᱢᱮᱱᱠᱷᱟᱱ ᱱᱚᱣᱟ ᱵᱟᱵᱚᱛ ᱠᱚᱛᱮ ᱛᱤᱱᱟᱹᱜ ᱜᱟᱱ ᱟᱹᱛᱩ ᱫᱤᱥᱚᱢ ᱨᱮ ᱫᱩᱯᱲᱩᱵ ᱠᱚᱵᱤᱱ ᱫᱚᱦᱚ ᱞᱮᱫᱼᱟ? ᱱᱚᱣᱟ ᱱᱟᱦᱟᱜ ᱵᱟᱥᱯᱟ ᱨᱮᱫᱚ ᱢᱚᱬᱮ ᱫᱷᱟᱣ ᱞᱤᱧ ᱫᱚᱦᱚ ᱟᱠᱟᱫᱼᱟ ᱟᱨ ᱰᱚᱸᱰᱟᱫᱷᱚᱨ ᱨᱮᱫᱚ ᱵᱟᱨ ᱫᱷᱟᱣ ᱞᱤᱧ ᱥᱮᱱ ᱞᱮᱱᱟ᱾ ᱟᱫᱚ ᱢᱤᱫ ᱫᱷᱟᱣ ᱜᱮ ᱱᱟᱦᱟᱜ ᱫᱩᱲᱩᱵ ᱫᱚᱦᱚ ᱠᱟᱱᱟ᱾ ᱯᱨᱚᱛᱷᱚᱢ ᱡᱟᱦᱟᱸ ᱞᱤᱧ ᱪᱟᱞᱟᱣ ᱞᱮᱱᱟ ᱩᱱ ᱡᱚᱦᱚᱜ ᱜᱮ ᱫᱩᱲᱩᱵ ᱦᱩᱭ ᱠᱟᱱᱟ᱾ ᱟᱨ ᱫᱚᱦᱲᱟ ᱫᱷᱟᱣ ᱡᱮᱛᱮ ᱵᱮᱲᱮ ᱢᱟᱹᱡᱷᱤ ᱵᱟᱵᱟ ᱯᱷᱳᱱ ᱠᱟᱛᱮᱫ ᱞᱤᱧ ᱢᱮᱛᱟᱫ ᱫᱮᱭᱟ, ᱢᱟᱞᱮ ᱪᱟᱞᱟᱜ ᱠᱟᱱᱟ, ᱜᱟᱯᱟᱞ ᱢᱟᱨᱟᱜ ᱟᱵᱚᱱ᱾ ᱟᱫᱚ ᱢᱟᱹᱡᱷᱤ ᱵᱟᱵᱟᱭ ᱢᱮᱱ ᱠᱮᱜᱼᱟ, ᱦᱳᱭ ᱛᱚᱵᱮ ᱦᱤᱡᱩᱜ ᱯᱮ᱾ ᱟᱫᱚ ᱟᱡᱟᱜ ᱴᱟᱭᱤᱢᱮ ᱢᱮᱱ ᱠᱮᱜᱼᱟ ᱫᱚ 12ᱴᱟ᱾ 12ᱴᱟ ᱠᱷᱚᱱ ᱟᱞᱮ ᱞᱮ ᱛᱟᱦᱮᱸᱭᱮᱱᱟ ᱫᱚ ᱢᱟᱱᱮ 3:30ᱴᱟ ᱫᱷᱟᱹᱨᱤᱡ᱾ ᱮᱱᱦᱚᱸ ᱢᱟᱹᱡᱷᱤ ᱵᱟᱵᱟ ᱫᱮᱠᱷᱟ ᱵᱟᱹᱱᱩᱜᱼᱟ᱾ ᱟᱨ ᱱᱚᱛᱮ ᱫᱚ ᱢᱟᱱᱮ ᱟᱡ ᱫᱚᱭ ᱢᱮᱱ ᱟᱠᱟᱫ ᱞᱮᱭᱟ, "ᱦᱳᱭ, ᱦᱤᱡᱩᱜ ᱯᱮ" ᱢᱮᱱᱛᱮ᱾ ᱛᱚ ᱚᱱᱟ ᱵᱟᱫ ᱛᱮ ᱢᱟᱱᱮ ᱟᱞᱮ ᱞᱮ ᱪᱟᱞᱟᱣᱮᱱᱟ, ᱰᱮᱠᱪᱤ ᱠᱚ ᱤᱭᱟᱹ ᱠᱚᱞᱮ ᱠᱚᱭ ᱠᱟᱜᱼᱟ, ᱟᱞᱮ ᱦᱚᱸ ᱫᱟᱠᱟ ᱪᱚᱸᱫᱟ ᱠᱟᱛᱮᱫ ᱨᱮᱦᱚᱸ ᱞᱮ ᱡᱚᱢᱟ ᱥᱮ, ᱚᱱᱟ ᱦᱚᱸ ᱵᱟᱠᱚ ᱮᱢᱟᱫ ᱞᱮᱭᱟ᱾ ᱟᱫᱚ ᱡᱟᱦᱟᱸᱭ ᱱᱟᱦᱟᱜ ᱟᱡ ᱤᱨᱤᱞ ᱛᱮᱫ ᱠᱚᱲᱟ ᱫᱚ ᱠᱟᱜᱼᱟ, ᱩᱱᱤᱜᱮ ᱤᱧ ᱫᱚ ᱧᱟᱢ ᱠᱟᱛᱮᱫ ᱱᱩᱠᱤᱱᱟᱜ ᱵᱟᱯᱞᱟ ᱠᱟᱹᱢᱤ ᱦᱚᱨᱟ ᱛᱚᱨᱟᱣ ᱞᱟᱹᱜᱤᱫ ᱤᱧ ᱢᱮᱱᱮᱫᱼᱟ᱾ ᱪᱤᱠᱟᱹᱛᱮ ᱩᱱᱤ ᱡᱟᱦᱟᱸᱭ ᱤᱨᱤᱞ ᱛᱮᱫ ᱠᱚᱲᱟ ᱵᱟᱭᱱᱚ ᱥᱚᱨᱮᱱ, ᱩᱱᱤ ᱯᱷᱮᱨᱟᱨ ᱠᱟᱛᱮᱫ ᱮ ᱢᱮᱱᱟᱭᱟ᱾ ᱟᱨ ᱱᱚᱛᱮ 7 ᱪᱟᱸᱫᱚ ᱨᱮᱱᱟᱝ ᱯᱮᱨᱮᱡ ᱦᱚᱲᱢᱚ ᱟᱨ ᱠᱤᱪᱷᱤ ᱫᱤᱱ ᱛᱟᱭᱚᱢ ᱠᱷᱟᱱ ᱜᱮ ᱟᱹᱛᱩ ᱨᱮ ᱪᱷᱩᱛᱠᱟᱹ ᱦᱩᱭᱩᱜᱼᱟ᱾ ᱚᱱᱟ ᱠᱚ ᱵᱚᱛᱚᱨ ᱛᱟᱭᱚᱢ ᱡᱩᱫᱤ ᱪᱷᱩᱛᱠᱟᱹ ᱦᱩᱭ ᱞᱮᱱᱠᱷᱟᱱ ᱚᱠᱚᱭ ᱥᱩᱱᱩᱢ ᱥᱮᱯᱮᱧ, ᱚᱱᱟ ᱠᱚ ᱩᱭᱦᱟᱹᱨ ᱠᱟᱛᱮᱫ ᱟᱹᱛᱩ ᱦᱚᱲ, ᱟᱹᱛᱩ ᱢᱟᱹᱡᱷᱤ ᱵᱟᱵᱟᱣᱟᱜ ᱟᱹᱜᱩᱣᱟᱹ ᱟᱹᱭᱩᱨ ᱛᱮ ᱟᱹᱛᱩ ᱦᱚᱲ ᱠᱟᱢᱟᱠᱷᱭᱟ ᱱᱚᱜᱚᱨ ᱛᱷᱟᱱᱟ ᱠᱚ ᱜᱷᱮᱨᱟᱣ ᱞᱮᱫᱼᱟ᱾ ᱟᱨ ᱛᱷᱟᱱᱟ ᱨᱮ ᱥᱮᱴᱮᱨ ᱠᱟᱛᱮᱫ ᱠᱚ ᱢᱮᱱ ᱦᱚᱪᱚ ᱟᱠᱟᱫᱼᱟ, ᱵᱟᱭᱱᱚ ᱥᱚᱨᱮᱱ, ᱡᱟᱦᱟᱸᱭ ᱫᱚ ᱤᱨᱤᱞ ᱛᱮᱫ ᱠᱚᱲᱟ, ᱩᱱᱤᱭᱟᱜ ᱛᱤ ᱛᱮᱜᱮ ᱱᱩᱭ 7 ᱪᱟᱸᱫᱚ ᱨᱤᱱᱤᱡ ᱯᱮᱨᱮᱡ ᱦᱚᱲᱢᱚ ᱟᱠᱟᱱᱟᱭ᱾ ᱟᱹᱰᱤ ᱩᱥᱟᱹᱨᱟ ᱩᱱᱤ ᱟᱨᱮᱥᱴ ᱯᱮ᱾ ᱡᱩᱫᱤ ᱵᱟᱯᱮ ᱟᱨᱮᱥᱴᱮᱭᱟ, ᱮᱱᱠᱷᱟᱱ ᱛᱷᱟᱱᱟ ᱨᱮ ᱫᱷᱟᱨᱱᱟ ᱠᱟᱛᱮ ᱞᱮ ᱛᱟᱦᱮᱱᱟ ᱢᱮᱱᱛᱮ ᱩᱱᱠᱩ ᱟᱹᱛᱩ ᱦᱚᱲ ᱠᱚ ᱢᱮᱱ ᱦᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱟᱫᱚᱞᱮ ᱦᱮᱡ ᱟᱠᱟᱱ ᱜᱮᱭᱟ᱾ ᱟᱫᱚ ᱱᱩᱭ ᱢᱟ ᱛᱟᱞᱮ ᱦᱚᱯᱚᱱ ᱮᱨᱟ ᱦᱚᱲ ᱠᱟᱱᱟᱭ ᱟᱨ ᱴᱚᱞᱟ ᱨᱮᱜᱮ ᱡᱟᱶᱟᱭ ᱟᱠᱟᱱᱟᱭ᱾ ᱮᱱᱠᱷᱟᱱ ᱡᱟᱶᱟᱭ ᱠᱚᱲᱟ ᱛᱟᱞᱮ ᱢᱟᱭ ᱱᱚᱥᱴᱚᱭᱮᱱᱟ᱾ ᱮᱱᱠᱷᱟᱱ ᱦᱟᱧᱦᱟᱨ ᱦᱚᱧᱦᱟᱨ ᱠᱚ ᱢᱮᱱ ᱞᱮᱫ ᱜᱮᱭᱟ, ᱵᱟᱝᱟ, ᱡᱟᱸᱜᱟ ᱞᱮ ᱟᱹᱨᱩᱵ ᱨᱩᱣᱟᱹᱲᱮᱭᱟ᱾ ᱚᱱᱟ ᱢᱟ ᱵᱟᱭ ᱨᱮᱵᱮᱱ ᱞᱮᱱᱟ᱾ ᱵᱟᱭ ᱨᱮᱵᱮᱱ ᱞᱮᱱ ᱠᱷᱟᱹᱛᱤᱨ ᱛᱮ ᱵᱮᱥ ᱜᱮ, ᱴᱷᱤᱠ ᱜᱮ ᱛᱟᱦᱮᱸᱭᱮᱱᱟᱭ᱾ ᱟᱨᱦᱚᱸ ᱱᱤᱡᱮ ᱟᱡᱤᱡ ᱤᱨᱤᱞ ᱠᱚᱲᱟ ᱥᱟᱞᱟᱜ ᱜᱮ ᱱᱤᱛᱚᱜ ᱫᱚ ᱩᱱᱤ ᱤᱨᱤᱞ ᱠᱚᱲᱟ ᱴᱷᱮᱱ ᱜᱮ ᱡᱟᱸᱜᱟ ᱠᱚ ᱟᱹᱨᱩᱵᱮᱭᱟ ᱢᱮᱱᱛᱮ ᱩᱱᱤ ᱤᱨᱤᱞ ᱠᱚᱲᱟ ᱥᱟᱞᱟᱜ ᱜᱮ ᱱᱤᱛᱚᱜ ᱱᱚᱝᱠᱟᱭ ᱠᱟᱹᱢᱤ ᱠᱮᱭᱟ᱾ ᱟᱨ ᱱᱤᱛᱚᱜ ᱢᱟ ᱱᱩᱭ ᱢᱟ 7 ᱢᱟᱥ ᱰᱮᱞᱤᱵᱷᱟᱨᱤ ᱛᱟᱦᱮᱸᱭᱮᱱᱟᱭ᱾ ᱮᱱᱠᱷᱟᱱ ᱱᱚᱣᱟ ᱢᱟ ᱥᱟᱱᱛᱟᱲ ᱢᱟ ᱟᱵᱚ ᱢᱟ ᱵᱟᱠᱚ ᱟᱲᱟᱜᱮᱜᱼᱟ ᱪᱮ᱾ ᱟᱨ ᱱᱚᱣᱟ ᱦᱩᱭ ᱞᱮᱱᱠᱷᱟᱱ ᱟᱨ ᱯᱩᱞᱤᱥ ᱦᱚᱸ ᱵᱟᱠᱚ ᱵᱩᱡᱷᱟᱹᱣ ᱠᱟᱱᱟ᱾ ᱡᱩᱫᱤ ᱥᱟᱱᱛᱟᱲ ᱦᱚᱸ ᱵᱟᱵᱚ ᱵᱩᱡᱷᱟᱹᱣ ᱫᱟᱲᱮᱭᱟᱜᱼᱟ, ᱮᱱᱠᱷᱟᱱ ᱫᱚ ᱡᱟᱦᱟᱸ ᱦᱤᱞᱳᱜ ᱛᱩᱯᱩᱱᱟᱭ ᱜᱷᱟᱴ ᱨᱮᱫᱚ ᱵᱟᱠᱚ ᱟᱲᱟᱜ ᱵᱚᱱᱟ, ᱜᱷᱟᱴ ᱫᱚ, ᱜᱷᱟᱴ ᱯᱟᱨᱜᱟᱱᱟ ᱵᱟᱭ ᱟᱲᱟᱜ ᱵᱚᱱᱟ᱾ ᱟᱨ ᱢᱟᱲᱟᱝ ᱦᱚᱸ ᱱᱚᱣᱟ ᱫᱩᱲᱩᱵ ᱞᱮᱱ ᱜᱮᱭᱟᱞᱮ ᱴᱚᱞᱟ ᱨᱮ ᱢᱮᱱᱛᱮ, ᱟᱨ ᱚᱱᱟ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱢᱚᱬᱮ ᱦᱚᱲ ᱦᱚᱸ᱾ ᱟᱨ ᱪᱮᱫ ᱞᱮᱠᱟᱨᱮ ᱵᱩᱡᱷᱟᱹᱣᱟ ᱱᱚᱣᱟ ᱠᱚ? ᱟᱡ ᱜᱮᱛᱚ ᱵᱟᱭ ᱨᱚᱲᱮᱫᱼᱟ᱾ ᱢᱟᱹᱡᱷᱤ ᱢᱚᱬᱮ ᱦᱚᱲ ᱴᱷᱮᱱ ᱮ ᱨᱚᱲᱟ ᱛᱚᱵᱮ ᱛᱚ, ᱨᱟᱜ ᱱᱮᱦᱚᱨᱟᱭ ᱛᱚᱵᱮ ᱛᱚ ᱢᱟᱹᱡᱷᱤ ᱠᱚ ᱵᱩᱡᱷᱟᱹᱣ ᱫᱟᱲᱮᱭᱟᱜᱼᱟ ᱛᱟᱭ᱾ ᱠᱷᱟᱹᱞᱤ ᱱᱚᱣᱟ ᱫᱚ ᱢᱟᱱᱮ ᱟᱞᱚ ᱦᱩᱭᱩᱜ ᱢᱟ ᱢᱮᱱᱛᱮ ᱴᱚᱞᱟ ᱢᱟᱹᱡᱷᱤ ᱠᱚ ᱦᱮᱡ ᱟᱠᱟᱱᱟ, ᱵᱟᱞᱵᱟᱞᱟᱜ ᱠᱟᱱᱟ ᱠᱚ᱾ ᱟᱨ ᱱᱚᱣᱟ ᱢᱟ FIR ᱮ ᱢᱮᱱᱮᱫ ᱜᱮ ᱮᱢ ᱞᱮᱭᱟᱹᱧ ᱛᱷᱟᱱᱟ ᱨᱮ, ᱛᱷᱟᱱᱟ ᱦᱚᱲ ᱢᱟ ᱵᱟᱠᱚ ᱵᱩᱡᱷᱟᱹᱣ ᱞᱮᱭᱟ᱾ ᱟᱨ ᱱᱤᱛᱚᱜ ᱫᱚ ᱚᱱᱟ ᱠᱷᱟᱹᱛᱤᱨ ᱴᱚᱞᱟ ᱡᱟᱠ ᱦᱚᱲ ᱞᱮ ᱦᱮᱡ ᱟᱠᱟᱱᱟ ᱟᱨ ᱴᱚᱞᱟ, ᱛᱷᱟᱱᱟ ᱞᱮ ᱜᱷᱮᱨᱟᱣᱟ᱾ ᱡᱩᱫᱤ ᱵᱟᱭ ᱟᱸᱡᱚᱢᱟ ᱛᱷᱟᱱᱟ ᱯᱩᱞᱤᱥ, ᱮᱱᱠᱷᱟᱱ ᱛᱷᱟᱱᱟ ᱜᱮᱞᱮ ᱜᱷᱮᱨᱟᱣᱟ᱾